ᱚᱱᱠᱟ ᱦᱚᱸᱠᱚ ᱮᱱᱥᱟᱨ ᱠᱚ ᱮᱢ ᱛᱟᱠᱚᱣᱟ᱾ ᱠᱩᱪ ᱦᱚᱲ ᱫᱚᱠᱚ ᱢᱮᱱᱫᱟ ᱢᱮᱱᱛᱮ ᱱᱚᱣᱟ ᱥᱮᱠᱴᱟᱨ ᱨᱤᱧ ᱡᱚᱵ ᱠᱟᱱᱟ, ᱚᱱᱟ ᱨᱮ ᱵᱤᱥᱮᱥ ᱟᱦᱟᱨ ᱛᱟᱦᱮᱸ ᱠᱷᱚᱡᱤᱧ ᱠᱟᱱᱟ, ᱚᱱᱟ ᱛᱤᱧ ᱯᱮᱨᱮᱡᱟ᱾ ᱠᱩᱪ ᱦᱚᱲ ᱫᱚᱠᱚ ᱢᱮᱱᱫᱟ ᱢᱮᱱᱛᱮ ᱡᱮ ᱦᱤᱞᱳᱜ ᱱᱚᱣᱟ ᱨᱮ ᱵᱷᱮᱠᱮᱱᱥᱤ ᱦᱩᱭᱩᱜᱼᱟ, ᱢᱟᱥ ᱨᱩᱯ ᱛᱮ ᱦᱩᱭᱩᱜᱼᱟ, ᱱᱚᱣᱟ ᱦᱟᱨ ᱡᱟᱭᱜᱟ ᱥᱣᱤᱠᱟᱨᱟᱭ, ᱡᱮᱭᱥᱮ ᱦᱩᱭᱱᱟ ᱨᱮᱞᱣᱮ ᱨᱮ ᱩᱫᱽᱜᱷᱳᱥᱱᱟ, ᱡᱮᱭᱥᱮ ᱢᱚᱦᱟᱨᱟᱥᱴᱨᱚ ᱪᱟᱞᱟᱜ ᱢᱟᱨᱟᱴᱷᱤ ᱛᱮ ᱦᱩᱭᱩᱜ ᱠᱟᱱᱟ ᱩᱫᱽᱜᱷᱳᱥᱱᱟ, ᱨᱮᱞᱣᱮ ᱥᱴᱮᱥᱚᱱ ᱨᱮ, ᱵᱟᱝᱜᱟᱞ ᱨᱮ, ᱩᱲᱤᱥᱥᱟ ᱨᱮ ᱩᱲᱤᱭᱟ ᱛᱮ, ᱥᱮ ᱞᱮᱠᱟ ᱜᱮ ᱡᱮ ᱡᱷᱟᱲᱠᱷᱚᱸᱰ ᱨᱮ ᱦᱩᱭᱩᱜᱼᱟ, ᱛᱚ ᱯᱚᱨᱤᱠᱚᱞᱯᱚᱱᱟᱭ ᱯᱮ ᱠᱤ ᱛᱤᱱᱟᱹᱜ ᱥᱤᱴ ᱚᱰᱚᱠ ᱫᱟᱲᱮᱭᱟᱜᱼᱟ᱾ ᱩᱥᱠᱮ ᱵᱟᱫ ᱢᱟᱱᱮ ᱛᱷᱟᱱᱟ ᱯᱩᱞᱤᱥ ᱠᱳᱨᱴ ᱠᱟᱪᱷᱟᱨᱤ ᱠᱚᱨᱮ ᱦᱚᱸ ᱦᱩᱭᱩᱜᱼᱟ᱾ ᱢᱤᱫ ᱫᱷᱟᱣ ᱯᱮ ᱧᱮᱞ ᱞᱮᱫ ᱛᱟᱵᱚᱱᱟ, ᱱᱤᱭᱩᱡᱽ ᱨᱮ ᱦᱮᱡ ᱞᱮᱱᱟ ᱠᱤ ᱡᱷᱟᱲᱠᱷᱚᱸᱰ ᱨᱮ ᱫᱚ ᱵᱮᱝᱠᱤᱝ ᱥᱮᱠᱴᱚᱨ ᱡᱤᱛᱱᱟ ᱢᱮᱱᱟᱜᱼᱟ, ᱚᱸᱰᱮ ᱚᱞ ᱪᱤᱠᱤ ᱛᱮ ᱢᱟᱱᱮ ᱯᱟᱹᱨᱪᱤ ᱪᱷᱟᱯᱟᱜᱼᱟ, ᱡᱮ ᱡᱟᱢᱟ ᱱᱤᱠᱟᱥᱤ ᱣᱤᱰᱨᱚᱞ ᱨᱮᱱᱟᱜ ᱡᱮ ᱵᱟᱝ ᱯᱮᱨᱮᱡ ᱫᱟᱵᱚᱱ ᱠᱟᱜᱚᱡᱽ, ᱚᱱᱟ ᱦᱩᱭ ᱠᱚᱜ ᱠᱮᱭᱟ᱾ ᱞᱮᱠᱤᱱ ᱱᱚᱣᱟ ᱨᱮ ᱱᱤᱛᱚᱜ ᱟᱥᱚᱞ ᱠᱩᱢᱵᱽᱲᱩ ᱵᱚᱱ ᱧᱟᱢ ᱛᱩᱫ ᱠᱮᱫ ᱠᱚᱣᱟ ᱡᱮ ᱤᱥᱟᱹᱭ ᱠᱟᱱᱟ ᱠᱚ᱾ ᱥᱟᱯᱷᱟ ᱥᱟᱯᱷᱟ ᱱᱚᱰᱮ ᱵᱷᱤᱰᱤᱭᱳ ᱨᱮᱠᱚᱨᱰᱚᱜ ᱠᱟᱱᱟ, ᱯᱷᱤᱨ ᱵᱷᱤ ᱤᱧ ᱫᱚ ᱨᱚᱲ ᱜᱤᱧ ᱥᱟᱹᱨᱤ ᱱᱟ, ᱱᱩᱠᱩ ᱜᱮ ᱡᱮᱞ ᱠᱚ ᱵᱷᱮᱡᱟᱣ ᱠᱟᱫᱤᱧᱟ᱾ ᱛᱚ ᱟᱵᱚᱣᱟᱜ ᱠᱟᱨᱮᱱᱥᱤ ᱵᱷᱟᱨᱚᱛᱤᱭᱚ ᱱᱳᱴ ᱡᱮ ᱢᱮᱱᱟᱜᱼᱟ, ᱚᱱᱟ ᱨᱮᱦᱚᱸ ᱚᱞᱚᱜ ᱨᱮᱭᱟᱜ ᱛᱟᱦᱮᱸ ᱠᱟᱱᱟ᱾ ᱩᱱᱠᱩ ᱜᱮᱠᱚ ᱵᱟᱹᱲᱤᱡ ᱠᱮᱫᱟ, ᱡᱟᱦᱟᱸᱭ ᱚᱞ ᱪᱤᱠᱤ ᱵᱟᱠᱚ ᱠᱩᱥᱤᱭᱟᱜ ᱠᱟᱱᱟ᱾ ᱚᱞ ᱪᱤᱠᱤ ᱞᱟᱹᱜᱩ ᱞᱮᱱᱠᱷᱟᱱ ᱩᱱᱠᱩ ᱠᱚ ᱢᱮᱱᱮᱜᱼᱟ ᱡᱮ ᱟᱞᱮ ᱦᱚᱲ ᱪᱤᱠᱟᱹ ᱛᱮᱞᱮ ᱤᱥᱟᱹᱭ ᱠᱚᱣᱟ? ᱤᱥᱟᱹᱭ ᱫᱷᱚᱨᱚᱢ ᱨᱮ ᱵᱟᱞᱮ ᱟᱹᱜᱩ ᱫᱟᱲᱮᱭᱟᱜᱼᱟ᱾ ᱵᱟᱞᱮ ᱠᱚᱱᱵᱷᱟᱨᱴ ᱫᱟᱲᱮᱭᱟᱠᱚᱣᱟ᱾ ᱠᱤᱭᱩᱸᱠᱤ ᱥᱟᱨᱱᱟ, ᱪᱮᱫ ᱠᱚ ᱢᱮᱛᱟᱜ ᱠᱟᱱᱟ, ᱚᱞ ᱪᱤᱠᱤᱢ ᱯᱟᱲᱦᱟᱜᱼᱟ ᱥᱮ, ᱛᱚ ᱟᱯᱱᱮ ᱟᱯ ᱨᱮ ᱟᱢ ᱥᱟᱨᱱᱟ ᱯᱨᱚᱛᱤ ᱞᱟᱜᱟᱣ ᱦᱩᱭᱩᱜ ᱛᱟᱢᱟ᱾ ᱤᱧ ᱚᱱᱠᱟᱧ ᱯᱷᱤᱞ ᱟᱠᱟᱫᱟ, ᱪᱮᱫᱟᱜ ᱥᱮ ᱤᱧ ᱦᱚᱸ ᱟᱪᱟᱠᱟ ᱪᱤᱠᱤ ᱫᱚ ᱵᱟᱹᱧ ᱚᱞ ᱞᱮᱫ ᱛᱟᱵᱚᱣᱟ, ᱥᱮᱬᱟ ᱠᱟᱛᱮ ᱜᱮ᱾ ᱟᱨ ᱟᱯᱮ ᱛᱚ ᱠᱳᱭ ᱴᱤᱪᱟᱨ ᱭᱟ ᱡᱟᱦᱟᱸᱭ ᱢᱟᱥᱴᱟᱨ ᱭᱟ ᱢᱟᱪᱮᱫ ᱜᱟᱛᱮ ᱠᱚᱠᱚ ᱪᱮᱫ ᱟᱠᱟᱫ ᱯᱮᱭᱟ᱾ ᱤᱧ ᱨᱮᱱ ᱜᱩᱨᱩ ᱫᱚ ᱚᱠᱚᱭ ᱦᱚᱸ ᱵᱟᱝ ᱠᱟᱱᱟ ᱠᱚ ᱚᱞ ᱪᱤᱠᱤ ᱨᱮᱱ ᱫᱚ᱾ ᱯᱚᱱᱰᱤᱛ ᱨᱚᱜᱷᱩᱱᱟᱛᱷ ᱢᱩᱨᱢᱩ ᱜᱮ ᱜᱩᱨᱩᱧ ᱢᱟᱱᱟᱣ ᱫᱟᱲᱮᱭᱟᱭᱟ᱾ ᱤᱥᱞᱤᱭᱮ ᱡᱚᱠᱷᱚᱱ ᱚᱞ ᱪᱤᱠᱤ ᱯᱟᱲᱦᱟᱣ ᱠᱚ ᱪᱟᱹᱞᱩ ᱠᱮᱫᱟ ᱥᱮ, ᱤᱧ ᱦᱚᱸᱧ ᱫᱩᱲᱩᱵ ᱜᱮ ᱞᱮᱱᱟ ᱥᱴᱩᱰᱮᱱᱴ ᱥᱟᱞᱟᱜ᱾ ᱛᱚ ᱩᱱᱠᱩ ᱫᱚᱠᱚ ᱯᱟᱲᱦᱟᱣ ᱫᱟᱲᱮᱭᱟᱜᱼᱟ, ᱤᱧ ᱵᱟᱹᱧ ᱯᱟᱲᱦᱟᱣ ᱫᱟᱲᱮᱭᱟᱜᱼᱟ᱾ ᱩᱱᱠᱩ ᱚᱞ ᱦᱚᱸ ᱠᱚ ᱫᱟᱲᱮᱭᱟᱜ ᱠᱟᱱ ᱛᱟᱦᱮᱱᱟ, ᱤᱧ ᱫᱚ ᱚᱞ ᱦᱚᱸ ᱵᱟᱝ ᱩᱥᱟᱹᱨᱟᱜ ᱠᱟᱱ ᱛᱤᱧᱟᱹ᱾ ᱛᱚ ᱫᱷᱤᱨᱮ ᱫᱷᱤᱨᱮ ᱤᱧ ᱚᱲᱟᱜ ᱨᱮᱜᱮᱧ ᱯᱨᱚᱭᱟᱥ ᱠᱮᱫᱟ, ᱵᱚᱦᱩᱛ ᱥᱟᱨᱟ ᱠᱤᱛᱟᱹᱵ ᱤᱧ ᱦᱟᱛᱟᱣ ᱠᱮᱫᱟ, ᱚᱱᱟ ᱥᱮ ᱟᱨ ᱪᱮᱫ ᱠᱚ ᱢᱮᱛᱟᱜ ᱠᱟᱱᱟ, ᱟᱹᱠᱤᱞ, ᱪᱮᱫ ᱢᱮᱱᱟᱜᱼᱟ ᱚᱱᱠᱟ ᱪᱮᱢᱮᱫ ᱣᱟᱞᱟ, ᱥᱴᱟᱨᱴᱤᱝ ᱚᱞ ᱪᱮᱢᱮᱫ᱾ ᱛᱚ ᱚᱱᱟ ᱠᱚ ᱧᱮᱞ ᱠᱟᱛᱮᱧ ᱪᱮᱫ ᱠᱮᱫᱟ, ᱛᱟᱠᱟᱨ ᱵᱟᱫ ᱚᱱᱟ ᱮᱲᱮ ᱱᱟᱥᱮ ᱤᱧ ᱚᱞ ᱠᱮᱫ ᱛᱟᱵᱚᱱᱟ᱾ ᱮᱭᱥᱟ ᱵᱟᱛ ᱵᱟᱹᱱᱩᱜ ᱠᱤ ᱱᱚᱠᱨᱤ ᱞᱚᱵ ᱛᱮᱜᱮ, ᱤᱧ ᱛᱚ ᱱᱚᱠᱨᱤ ᱫᱚ ᱪᱮᱫ ᱠᱚ ᱢᱮᱛᱟᱜ ᱠᱟᱱᱟ, ᱜᱩᱰ ᱵᱟᱭ ᱦᱚᱴᱚ ᱠᱟᱫᱟᱹᱧ, ᱚᱞᱨᱮᱰᱤ ᱴᱮᱠᱱᱤᱠᱟᱞ ᱥᱴᱩᱰᱮᱱᱴ ᱛᱟᱦᱮᱸ ᱠᱟᱱᱟ᱾ ᱛᱚ ᱡᱟᱭᱦᱳᱠ, ᱚᱱᱟ ᱠᱚᱫᱚ ᱟᱯᱱᱟᱨ ᱫᱮᱭᱟ ᱫᱚ ᱰᱷᱮᱨ ᱵᱟᱵᱚ ᱛᱷᱟᱯᱚᱜᱼᱟ, ᱤᱧ ᱫᱚ ᱟᱯᱮᱭᱟᱜ ᱢᱮᱴᱟᱨ ᱜᱤᱧ ᱜᱟᱞᱢᱟᱨᱟᱜᱼᱟ᱾ ᱱᱚᱣᱟ ᱚᱞ ᱪᱤᱠᱤ ᱛᱮ ᱟᱵᱚᱨᱮᱱ ᱜᱤᱫᱽᱨᱟᱹ ᱠᱚ ᱱᱚᱠᱨᱤ ᱪᱟᱹᱠᱨᱤ ᱠᱚ ᱧᱟᱢ ᱢᱟ, ᱢᱟᱱ ᱥᱚᱢᱢᱟᱱᱮ ᱧᱟᱢ ᱢᱟ᱾ ᱚᱞ ᱪᱤᱠᱤ ᱢᱤᱫᱴᱮᱱ ᱟᱵᱚᱣᱟᱜ ᱩᱯᱨᱩᱢ ᱞᱮᱠᱟ, ᱡᱮᱭᱥᱮ ᱢᱤᱫᱴᱮᱱ ᱱᱚᱣᱟ ᱵᱳᱨᱰ ᱠᱟᱱᱟ, ᱱᱚᱰᱮ ᱢᱤᱫᱴᱮᱱ ᱵᱳᱨᱰ ᱠᱟᱱᱟ, ᱡᱮᱛᱱᱟ ᱥᱠᱨᱤᱯᱴ ᱢᱮᱱᱟᱜᱼᱟ, ᱢᱤᱢᱤᱫ ᱜᱚᱴᱮᱡ ᱵᱚ ᱚᱞᱟ, ᱢᱤᱢᱤᱫ ᱜᱚᱴᱮᱡ ᱜᱮᱵᱚᱱ ᱦᱟᱛᱟᱣᱟ, ᱛᱚ ᱟᱢ ᱫᱚ ᱚᱠᱟᱴᱟᱜ ᱮᱢ ᱞᱮᱠᱷᱟᱭ ᱛᱟᱢᱟ? ᱯᱟᱹᱨᱤᱠᱟᱹ ᱞᱮ ᱠᱟᱱᱟ ᱱᱚᱰᱮ ᱵᱳᱨᱰ ᱨᱮ ᱚᱞ ᱟᱠᱟᱱᱟ, ᱢᱟᱱ ᱞᱤᱭᱟ ᱠᱤ ᱡᱚᱛᱚ ᱠᱚᱣᱟᱜ, ᱡᱮᱭᱥᱮ ᱵᱟᱝᱞᱟ ᱣᱟᱞᱟ ᱢᱤᱫᱴᱮᱡ ᱟᱪᱪᱷᱟ, ᱨᱳᱢᱟᱱ ᱣᱟᱞᱟ ᱢᱤᱫᱴᱮᱡ ᱟᱪᱪᱷᱟ, ᱫᱮᱵᱽᱱᱟᱜᱚᱨᱤ ᱢᱤᱫᱴᱮᱡ ᱟᱪᱪᱷᱟ, ᱩᱲᱤᱭᱟ ᱣᱟᱞᱟ ᱢᱤᱫᱴᱮᱡ ᱟᱪᱪᱷᱟ᱾ ᱟᱵᱚ ᱥᱟᱱᱛᱟᱲ ᱫᱚ ᱚᱠᱟᱴᱟᱜ ᱵᱚ ᱞᱮᱠᱷᱟᱭ ᱠᱮᱭᱟ? ᱟᱵᱚ ᱚᱞ ᱪᱤᱠᱤ ᱛᱮ ᱡᱟᱦᱟᱸᱴᱟᱜ ᱜᱮ ᱚᱞ ᱠᱚᱜ ᱠᱮᱭᱟ, ᱚ, ᱛᱚ, ᱜᱚ, ᱢᱚ, ᱡᱟᱦᱟᱸᱴᱟᱜ ᱨᱮᱜᱮ᱾ ᱚᱱᱟ ᱦᱩᱭ ᱠᱚᱜ ᱠᱮᱭᱟ ᱥᱮ? ᱛᱚ ᱚᱱᱟ ᱠᱚ ᱡᱤᱱᱤᱥ ᱨᱮ ᱠᱤᱪᱷᱩ ᱜᱟᱱ ᱠᱚ ᱛᱨᱩᱴᱤ ᱠᱚ ᱩᱫᱩᱜ ᱮᱫᱟ, ᱡᱮᱭᱥᱮ ᱱᱚᱣᱟ ᱵᱟᱢ ᱚᱞ ᱫᱟᱲᱮᱭᱟᱜᱼᱟ, ᱦᱟᱱᱟ ᱵᱟᱢ ᱚᱞ ᱫᱟᱲᱮᱭᱟᱜᱼᱟ, ᱵᱮᱲᱡᱟᱜᱚᱜ ᱠᱟᱱᱟ᱾ ᱟᱫᱚ ᱠᱩᱪ ᱦᱚᱲ ᱫᱚᱠᱚ ᱫᱩᱥᱟᱹᱣ ᱜᱮᱭᱟ᱾ ᱥᱤᱫᱩ ᱠᱟᱹᱱᱦᱩ ᱦᱩᱞ, ᱥᱟᱱᱛᱟᱲ ᱦᱩᱞ ᱡᱤᱣᱤ ᱮᱢ ᱱᱟᱹᱯᱤᱛ ᱟᱵᱚ ᱠᱤᱱ ᱡᱤᱛᱠᱟᱹᱨ ᱦᱚᱴᱚ ᱠᱟᱜ ᱵᱚᱱᱟ, ᱩᱱᱤᱭᱟᱜ ᱦᱚᱸ ᱞᱟᱹᱲᱦᱟᱹᱭ ᱦᱚᱸᱠᱚ ᱫᱩᱥᱠᱟᱹᱣ ᱞᱮᱫᱟ᱾ ᱩᱱᱤ ᱨᱮᱱ ᱦᱚᱸ ᱵᱟᱹᱭᱨᱤ ᱠᱚ ᱛᱤᱸᱜᱩ ᱞᱮᱱᱟ, ᱛᱚᱵ ᱠᱚ ᱥᱟᱵ ᱦᱚᱪᱚ ᱠᱮᱫᱮᱭᱟ᱾ ᱵᱤᱨᱥᱟ ᱢᱩᱱᱰᱟ ᱨᱮᱱ ᱦᱚᱸ ᱚᱱᱠᱟᱜᱮ ᱡᱟᱦᱟᱸᱭ ᱩᱱᱤ ᱨᱮᱱ ᱵᱟᱹᱭᱨᱤ ᱠᱚ ᱛᱟᱦᱮᱸ ᱠᱟᱱᱟ, ᱥᱟᱵ ᱦᱚᱪᱚ ᱠᱮᱫᱮᱭᱟ ᱠᱚ᱾ ᱱᱤᱛᱚᱜ ᱜᱚᱢᱠᱮ ᱥᱟᱞᱠᱷᱟᱱ ᱢᱩᱨᱢᱩᱣᱟᱜ ᱠᱟᱹᱢᱤ ᱦᱚᱨᱟ ᱪᱟᱞᱟᱜ ᱠᱟᱱᱟ, ᱩᱱᱤ ᱦᱚᱸ ᱟᱹᱰᱤ ᱥᱤᱠᱟᱹᱨ ᱥᱤᱠᱟᱹᱨ ᱦᱩᱭᱩᱜ ᱠᱟᱱᱟ᱾ ᱞᱮᱠᱤᱱ ᱪᱮᱫ ᱞᱮᱠᱟ ᱵᱟᱠᱚ ᱢᱮᱱᱟ, ᱡᱚᱛᱚ ᱦᱚᱲ ᱫᱚ ᱵᱟᱢ ᱠᱩᱥᱤ ᱦᱚᱪᱚ ᱫᱟᱲᱮᱭᱟᱠᱚᱣᱟ, ᱠᱩᱪ ᱱᱟ ᱠᱩᱪ ᱦᱚᱲ ᱫᱚ ᱟᱢᱟᱜ ᱫᱚᱠᱚ ᱥᱤᱠᱟᱹᱨ ᱜᱮᱭᱟ᱾ ᱛᱚ ᱴᱷᱤᱠ ᱜᱮᱭᱟ᱾ ᱛᱚ ᱟᱯᱮ ᱠᱚᱴᱷᱮᱱ ᱢᱤᱫᱴᱮᱱ ᱵᱟᱨᱭᱟ ᱟᱨᱫᱟᱥ ᱤᱧ ᱴᱷᱮᱱ ᱛᱟᱦᱮᱱ ᱛᱤᱧᱟ, ᱤᱧ ᱯᱟᱦᱴᱟ ᱥᱮᱫ ᱠᱷᱚᱱ ᱟᱯᱮᱧ ᱟᱨᱫᱟᱥ ᱟᱯᱮᱭᱟ᱾ ᱠᱩᱞᱤᱭᱮᱫ ᱯᱮᱭᱟᱹᱧ ᱛᱚ ᱚᱱᱟ ᱦᱚᱸ ᱵᱟᱯᱮ ᱞᱟᱹᱭᱫᱟ, ᱪᱮᱫᱟᱜ ᱚᱞᱪᱤᱠᱤ ᱯᱮ ᱚᱞ ᱮᱫᱟ? ᱱᱤᱛᱚᱜ ᱱᱚᱢᱵᱚᱨ ᱤᱧ ᱛᱤᱧ ᱵᱟᱝ ᱫᱚ᱾ ᱜᱚᱢᱠᱮ ᱟᱵᱮᱱ ᱜᱮ ᱮᱦᱚᱵ ᱵᱮᱱ ᱥᱮ, ᱟᱵᱮᱱᱟᱜ ᱩᱯᱨᱩᱢ ᱟᱨ ᱚᱞᱪᱤᱠᱤ ᱪᱮᱫᱟᱜ ᱵᱮᱱ ᱥᱮᱬᱟᱭᱮᱫᱟ ᱚᱱᱟ ᱨᱮᱱᱟᱜ᱾ ᱤᱧᱟᱹᱜ ᱧᱩᱛᱩᱢ ᱫᱚ ᱢᱨᱤᱱᱟᱞ ᱢᱟᱨᱟᱱᱰᱤ ᱟᱨ ᱤᱧᱟᱹᱜ ᱟᱹᱛᱩ ᱫᱚ ᱢᱟᱞᱱᱟᱰᱤ, ᱨᱟᱫᱷᱟᱜᱟᱸᱣ ᱥᱮᱫ ᱢᱮᱱᱟᱜᱼᱟ, ᱢᱟᱴᱤᱭᱟᱞᱤ ᱯᱚᱧᱪᱟᱭᱮᱛ ᱨᱮ᱾ ᱟᱨ ᱤᱧ ᱫᱚ ᱚᱞᱪᱤᱠᱤ ᱢᱟᱱᱮ ᱢᱚᱱᱮ ᱨᱮ ᱛᱟᱦᱮᱸ ᱠᱟᱱᱟ ᱡᱮ ᱤᱧᱟᱹᱜ ᱯᱟᱹᱨᱥᱤᱧ ᱪᱮᱫᱟ, ᱚᱱᱟ ᱞᱟᱹᱜᱤᱫ ᱤᱧ ᱚᱞᱪᱤᱠᱤ ᱥᱮᱬᱟ ᱠᱟᱱᱟ᱾ ᱤᱧᱟᱹᱜ ᱧᱩᱛᱩᱢ ᱫᱚ ᱫᱤᱢᱚᱞᱤ ᱫᱮᱵᱤ᱾ ᱤᱧᱟᱹᱜ ᱟᱹᱛᱩ ᱠᱚ ᱯᱮᱴᱨᱳᱣᱟᱨ, ᱵᱳᱠᱟᱨᱳ᱾ ᱤᱧ ᱫᱚ ᱚᱞᱪᱤᱠᱤ ᱫᱚ ᱚᱱᱟ ᱞᱟᱹᱜᱤᱫ ᱛᱮ ᱥᱮᱬᱟᱧ ᱢᱮᱱ ᱮᱫᱟ᱾ ᱟᱨ ᱡᱚᱛᱚ ᱦᱚᱲ ᱜᱮ ᱚᱱᱮ ᱡᱮ ᱜᱚᱢᱠᱮᱭ ᱨᱚᱲ ᱠᱮᱫ, ᱡᱟᱦᱟᱸᱭ ᱠᱚᱫᱚ ᱠᱚ ᱵᱤᱨᱳᱫᱷ ᱮᱫᱟ, ᱚᱱᱟ ᱵᱤᱨᱳᱫᱷ ᱨᱮᱭᱟᱜ ᱠᱟᱨᱚᱱ ᱫᱚ ᱠᱷᱩᱫ ᱟᱠᱚ ᱴᱷᱮᱱ ᱜᱮ ᱢᱮᱱᱟᱜᱼᱟ᱾ ᱡᱟᱦᱟᱸ ᱫᱚᱵᱮᱱ ᱢᱮᱱ ᱠᱮᱫ ᱵᱚᱞᱮ ᱤᱥᱟᱹᱭ ᱠᱚᱠᱚ ᱵᱤᱨᱳᱫᱷ ᱮᱫᱟ, ᱤᱥᱟᱹᱭ ᱛᱮ ᱩᱱᱠᱩᱣᱟᱜ ᱡᱟᱹᱛᱤ ᱨᱮᱭᱟᱜ ᱟᱠᱚᱣᱟᱜ ᱜᱮ ᱴᱷᱤᱠᱟᱱᱟ ᱵᱟᱹᱱᱩᱜ ᱛᱟᱠᱚᱣᱟ᱾ ᱡᱟᱦᱟᱸᱭ ᱫᱚ ᱫᱤᱠᱩ ᱥᱚᱸᱜᱮ ᱮ ᱵᱟᱯᱞᱟᱭᱮᱱᱟ, ᱡᱟᱦᱟᱸᱭ ᱡᱚᱞᱦᱟ ᱥᱚᱸᱜᱮ ᱮ ᱵᱟᱯᱞᱟᱭᱮᱱᱟ, ᱢᱟᱱᱮ ᱩᱱᱠᱩ ᱫᱚ ᱵᱟᱯᱞᱟ ᱨᱮᱭᱟᱜ ᱠᱳᱭ ᱤᱭᱟᱹ ᱵᱟᱹᱱᱩᱜ ᱛᱟᱠᱚᱣᱟ᱾ ᱟᱫᱚ ᱚᱱᱟ ᱞᱮᱠᱟᱛᱮ ᱩᱱᱤᱭᱟᱜ ᱫᱚ ᱵᱷᱟᱥᱟ ᱟᱭᱟᱜ ᱠᱷᱩᱫ ᱜᱮ ᱵᱟᱹᱱᱩᱜ ᱛᱟᱭᱟ᱾ ᱦᱚᱲ ᱤᱥᱟᱹᱭ ᱠᱟᱱ ᱨᱮᱦᱚᱸᱭ, ᱫᱤᱠᱩ ᱤᱥᱟᱹᱭ ᱠᱟᱱ ᱨᱮᱦᱚᱸᱭ, ᱩᱱᱠᱩ ᱫᱚ ᱚᱠᱟ ᱨᱮᱦᱚᱸ ᱡᱟᱹᱛ ᱨᱮᱭᱟᱜ ᱫᱚ ᱱᱤᱨᱫᱷᱟᱨᱤᱛ ᱵᱟᱹᱱᱩᱜ ᱛᱟᱠᱚᱣᱟ᱾ ᱚᱱᱟ ᱤᱭᱟᱹᱛᱮ ᱟᱵᱚᱣᱟᱜ ᱵᱷᱟᱥᱟ ᱫᱚᱠᱚ ᱫᱩᱥᱟᱹᱣ ᱜᱮᱭᱟ᱾ ᱮᱱᱠᱷᱟᱱ ᱟᱵᱚ ᱫᱚ ᱟᱵᱚᱣᱟᱜ ᱵᱷᱟᱥᱟ ᱫᱚᱦᱚᱭ ᱞᱟᱹᱜᱤᱫ ᱟᱹᱰᱤ ᱡᱳᱨᱥᱳᱨ ᱛᱮ, ᱡᱟᱦᱟᱸ ᱞᱮᱠᱟ ᱡᱮ ᱵᱟᱵᱚᱱ ᱢᱮᱛᱟ ᱠᱚ ᱠᱟᱱᱟ ᱱᱩᱠᱩ ᱢᱳᱦᱟᱢᱮᱰᱟᱱ, ᱦᱮᱸ ᱥᱮ? ᱱᱩᱠᱩ ᱫᱚ ᱟᱠᱚᱣᱟᱜ ᱡᱟᱦᱟᱸ ᱞᱤᱯᱤ ᱢᱮᱱᱟᱜ ᱛᱟᱠᱚᱣᱟ, ᱱᱩᱠᱩ ᱫᱚ ᱟᱠᱚ ᱵᱷᱳᱨ ᱫᱚ ᱢᱚᱥᱡᱤᱫ ᱨᱮᱠᱚ ᱯᱟᱲᱦᱟᱜ ᱠᱟᱱᱟ, ᱟᱨ ᱟᱠᱚ ᱢᱟᱱᱮ ᱟᱠᱚᱣᱟᱜ ᱵᱷᱟᱥᱟ ᱞᱟᱹᱜᱤᱫ ᱛᱮᱫᱚ ᱚᱠᱚᱭ ᱦᱚᱸ ᱧᱩᱛ ᱨᱮᱫᱚ ᱵᱟᱹᱱᱩᱜ ᱠᱚᱣᱟ ᱟᱵᱚ ᱞᱮᱠᱟ ᱫᱚ᱾ ᱥᱟᱱᱟᱢ ᱦᱚᱲ, ᱟᱠᱚ ᱜᱚᱜᱚ ᱦᱚᱲ ᱠᱟᱱᱟᱭ, ᱪᱟᱦᱮ ᱵᱟᱵᱟ ᱦᱚᱲ ᱠᱟᱱᱟᱭ, ᱪᱟᱦᱮ ᱜᱤᱫᱟᱹᱨ ᱠᱟᱱᱟᱭ, ᱥᱟᱱᱟᱢ ᱟᱠᱚ ᱟᱠᱚ ᱫᱚᱠᱚ ᱟᱹᱠᱤᱞᱮᱫ ᱠᱚᱜᱮᱭᱟ᱾ ᱟᱨ ᱚᱱᱟᱛᱮ ᱵᱚᱞᱮ ᱟᱠᱚ ᱟᱠᱚᱣᱟᱜ ᱠᱟᱛᱷᱟ ᱫᱚ ᱱᱟᱯᱟᱭ ᱛᱮ, ᱢᱟᱱᱮ, ᱵᱷᱤᱛᱨᱤ ᱵᱷᱤᱛᱨᱤ ᱠᱚ ᱜᱟᱞᱢᱟᱨᱟᱣ ᱥᱟᱠᱟᱜᱼᱟ᱾ ᱚᱱᱟᱛᱮ ᱤᱧ ᱦᱚᱧ ᱢᱮᱱᱟ ᱡᱮ ᱟᱵᱚ ᱡᱩᱫᱤ ᱮᱸᱜᱟ ᱦᱚᱸ ᱟᱵᱚᱣᱟᱜ ᱵᱷᱟᱥᱟ ᱵᱚᱱ ᱵᱟᱲᱟᱭᱟ, ᱡᱩᱫᱤ ᱱᱚᱠᱨᱤ ᱧᱟᱢᱚᱜ ᱪᱟᱦᱮ ᱵᱟᱝ ᱧᱟᱢᱚᱜ, ᱢᱮᱱᱠᱷᱟᱱ ᱤᱧ ᱤᱧᱨᱮᱱ ᱜᱤᱫᱽᱨᱟᱹ ᱪᱮᱫ ᱤᱧ ᱞᱟᱹᱭᱟ, ᱟᱡ ᱪᱮᱫ ᱮ ᱞᱟᱹᱭᱟᱹᱧᱟ, ᱤᱧᱟᱹᱜ ᱜᱩᱯᱛ ᱵᱟᱨᱮᱛᱮ ᱫᱤᱠᱩ ᱫᱚ, ᱮᱴᱟᱜ ᱡᱟᱹᱛᱤ ᱫᱚ ᱵᱟᱠᱚ ᱵᱟᱲᱟᱭ ᱢᱟ᱾ ᱱᱤᱭᱟᱹ ᱞᱟᱹᱜᱤᱫ ᱛᱮᱦᱚᱸ ᱟᱵᱚ ᱞᱟᱹᱜᱤᱫ ᱫᱚ ᱯᱷᱟᱭᱫᱟ ᱜᱮᱭᱟ᱾ ᱚᱱᱟ ᱠᱟᱹᱦᱤ ᱛᱮ ᱜᱚᱢᱠᱮ, ᱟᱵᱮᱱ ᱧᱮᱞ ᱛᱮᱫᱚ ᱞᱤᱧ ᱫᱤᱥᱟᱹ ᱠᱮᱫ ᱜᱮᱭᱟ᱾ ᱮᱱᱠᱷᱟᱱ ᱟᱹᱞᱤᱧ ᱨᱮᱱ ᱵᱟᱨᱭᱟ ᱜᱤᱫᱽᱨᱟᱹ ᱞᱤᱧ ᱟᱹᱜᱩ ᱟᱠᱟᱫ ᱠᱤᱱᱟ, ᱩᱱᱤ ᱛᱟᱹᱞᱤᱧ ᱵᱟᱹᱵᱩ, ᱦᱟᱹᱱᱤ ᱦᱟᱸᱰᱮ ᱵᱤᱴᱤ᱾ ᱦᱮᱸ, ᱤᱱᱟᱹᱜ ᱜᱟᱱ ᱢᱮᱱ ᱠᱟᱛᱮ᱾ ᱢᱟᱱᱮ, ᱟᱡ ᱜᱤᱫᱽᱨᱟᱹ ᱦᱚᱸᱭ ᱯᱨᱮᱨᱤᱛ ᱠᱮᱫ ᱠᱤᱱᱟ᱾ ᱛᱷᱚᱲᱟ ᱚᱱᱛᱮ ᱨᱮ ᱛᱷᱚᱲᱟ ᱵᱚᱜᱚᱞ ᱥᱮᱫ᱾ ᱱᱚᱰᱮ ᱜᱮ, ᱱᱚᱰᱮ ᱵᱚᱜᱚᱞ᱾ ᱢᱟᱥᱮ, ᱟᱵᱮᱱ ᱪᱮᱫᱟᱜ ᱚᱞ ᱪᱤᱠᱤ ᱵᱮᱱ ᱯᱟᱲᱦᱟᱜ ᱠᱟᱱᱟ? ᱟᱹᱞᱤᱧᱟᱜ ᱧᱩᱛᱩᱢ ᱫᱚ ᱥᱳᱱᱤᱭᱟ ᱠᱩᱢᱟᱨᱤ, ᱟᱹᱞᱤᱧᱟᱜ ᱟᱹᱛᱩ ᱧᱩᱛᱩᱢ ᱫᱚ ᱵᱟᱨᱣᱟᱴᱟ ᱛᱩᱠᱟᱰᱤ᱾ ᱟᱹᱞᱤᱧ ᱫᱚ ᱪᱮᱫ ᱚᱱᱟ ᱫᱚ ᱱᱚᱣᱟ ᱠᱟᱱᱟ ᱠᱤ ᱟᱵᱚ ᱟᱹᱫᱤᱵᱟᱹᱥᱤ ᱫᱚ ᱟᱵᱚᱣᱟᱜ ᱵᱷᱟᱥᱟ ᱫᱚ ᱟᱵᱚᱣᱟᱜ ᱡᱮ ᱞᱮᱝᱜᱩᱭᱮᱡᱽ, ᱪᱮᱫ ᱚᱞ ᱪᱤᱠᱤ ᱢᱮᱱᱟᱜ ᱜᱮᱭᱟ, ᱛᱚ ᱟᱵᱚ ᱫᱚ ᱪᱮᱫ ᱪᱟᱹᱦᱤ ᱜᱮ᱾ ᱟᱨ ᱚᱲᱟᱜ ᱦᱚᱲ ᱠᱚᱠᱚ ᱢᱮᱛᱟ ᱞᱮᱭᱟ ᱠᱤ ᱪᱮᱫ ᱯᱮ, ᱛᱚ ᱚᱱᱠᱟ ᱜᱮ ᱤᱱᱴᱟᱨᱮᱥᱴ ᱵᱟᱲᱦᱟᱣᱮᱱ ᱛᱟᱹᱞᱤᱧᱟ, ᱛᱚ ᱪᱮᱫ ᱠᱮᱫᱟ ᱞᱮ᱾ ᱴᱷᱤᱠ ᱜᱮ, thank you. ᱤᱧᱟᱹᱜ ᱧᱩᱛᱩᱢ ᱫᱚ ᱯᱨᱤᱭᱟ ᱠᱩᱢᱟᱨᱤ ᱠᱟᱱᱟ ᱟᱨ ᱤᱧ ᱛᱩᱠᱟᱰᱤ ᱠᱷᱚᱱᱟᱜ ᱦᱮᱡ ᱠᱟᱹᱱᱟᱹᱧ᱾ ᱟᱨ ᱤᱧ ᱦᱚᱸ ᱚᱱᱠᱟ ᱜᱮ ᱡᱮ ᱚᱞᱪᱤᱠᱤ ᱪᱮᱫ ᱠᱤᱫᱤᱧ, ᱛᱚ ᱚᱞᱪᱤᱠᱤ ᱪᱮᱫ ᱠᱟᱛᱮ ᱫᱚ ᱢᱚᱛᱞᱚᱵ ᱤᱧ ᱦᱚᱸ ᱥᱟᱨᱴᱤᱯᱷᱤᱠᱮᱴ ᱞᱮᱠᱟ ᱢᱚᱛᱞᱚᱵ ᱪᱟᱦᱮ ᱫᱤᱧ ᱠᱤ ᱤᱧ ᱥᱟᱱᱛᱟᱲ ᱠᱟᱹᱱᱟᱹᱧ, ᱛᱚ ᱤᱧᱟᱹᱜ ᱦᱚᱸ ᱵᱷᱟᱥᱟ ᱨᱮᱱᱟᱜ ᱤᱭᱟᱹ ᱦᱩᱭᱩᱜ ᱪᱟᱹᱦᱤ᱾ ᱟᱨ ᱚᱱᱟ ᱢᱮᱱᱛᱮ ᱤᱧ ᱦᱚᱸᱧ ᱪᱮᱫ ᱠᱮᱫᱟ᱾ ᱟᱨ ᱚᱱᱟᱛᱤᱧ ᱮᱢᱟᱜ ᱠᱟᱱᱟ ᱮᱠᱡᱟᱢ ᱠᱚ᱾ ᱛᱚ ᱢᱚᱴᱟᱢᱩᱴᱤ ᱱᱚᱰᱮ ᱵᱚᱱ ᱦᱤᱡᱩᱜ ᱠᱟᱱ ᱜᱮᱭᱟ, ᱡᱮᱥᱮ ᱢᱟᱱᱮ ᱟᱵᱚ ᱡᱮᱛᱱᱟ ᱵᱚᱱ ᱨᱚᱲ ᱠᱟᱱ ᱛᱟᱦᱮᱸ, ᱫᱚᱨᱚᱫ ᱜᱚᱨᱚᱡᱽ ᱢᱮᱱᱟᱜ ᱛᱟᱵᱚᱱᱟ ᱡᱤᱣᱤ ᱨᱮ, ᱥᱟᱯᱷᱟ ᱥᱟᱯᱷᱟ ᱱᱚᱰᱮ ᱠᱟᱛᱷᱟ ᱢᱮᱱᱟᱜᱼᱟ, ᱦᱮᱸ ᱥᱮ? ᱡᱩᱫᱤ ᱱᱚᱣᱟ ᱞᱤᱯᱤ ᱛᱮᱜᱮ ᱱᱚᱠᱨᱤ ᱪᱟᱠᱨᱤ ᱡᱚᱛᱚᱣᱟᱜ ᱦᱩᱭᱩᱜ ᱛᱟᱵᱚᱱᱟ, ᱛᱚ ᱵᱟᱠᱚ ᱢᱮᱛᱟᱜᱼᱟ ᱥᱚᱱᱮ ᱯᱮ ᱥᱩᱦᱟᱜᱟ, ᱦᱩᱭ ᱫᱟᱲᱮᱭᱟᱜᱼᱟ ᱥᱮ? ᱡᱚᱛᱚ ᱠᱚ ᱡᱮᱥᱮ ᱢᱤᱫ ᱠᱟᱹᱴᱤᱡ ᱱᱟᱜᱟᱢ ᱨᱮᱵᱚ ᱪᱟᱞᱟᱜᱼᱟ᱾ ᱯᱟᱦᱞᱮ ᱠᱚᱲᱟ ᱜᱤᱫᱟᱹᱨ ᱯᱟᱲᱦᱟᱜ ᱠᱚ ᱪᱟᱹᱞᱩ ᱞᱮᱫ ᱛᱟᱵᱚᱱᱟ ᱟᱵᱚᱣᱟᱜ ᱥᱚᱢᱟᱡᱽ ᱨᱮ᱾ ᱟᱨ ᱯᱟᱲᱦᱟᱭ ᱫᱚ ᱯᱟᱦᱞᱮ ᱡᱟᱦᱟᱸᱭ ᱥᱩᱨᱩ ᱥᱩᱨᱩ ᱨᱮ ᱡᱟᱦᱟᱸᱭ ᱯᱟᱲᱦᱟᱜ ᱞᱟᱹᱜᱤᱫ ᱦᱚᱸᱠᱚ ᱯᱨᱮᱨᱤᱛ ᱞᱮᱫ ᱠᱚ ᱛᱟᱵᱚᱱᱟ᱾ ᱠᱤᱪᱷᱩ ᱜᱟᱱ ᱠᱚ ᱯᱟᱲᱦᱟᱜ ᱠᱟᱱᱟ ᱥᱮ, ᱩᱱᱠᱩ ᱫᱚᱠᱚ ᱢᱮᱛᱟ ᱠᱚ ᱠᱟᱱᱟ, ᱯᱟᱲᱦᱟᱜ ᱢᱟᱱᱮ ᱱᱩᱭ ᱫᱚ, ᱢᱟᱱᱮ ᱯᱟᱹᱲᱣᱟᱹ ᱫᱚ ᱞᱟᱹᱲᱣᱟᱹ ᱠᱟᱱᱟ, ᱭᱟ ᱪᱮᱫ ᱮᱢ ᱪᱤᱠᱟᱹᱭᱟ, ᱠᱚᱪᱮ ᱠᱟᱲᱢᱟ ᱨᱮᱜᱮ ᱡᱚᱛᱚᱣᱟᱜ ᱢᱮᱱᱟᱜᱼᱟ᱾ ᱱᱚᱣᱟ ᱠᱚ ᱢᱮᱛᱟ ᱠᱚ ᱠᱟᱱᱟ᱾ ᱯᱟᱲᱦᱟᱜ ᱠᱚᱠᱚ ᱪᱮᱫ ᱠᱮᱫᱟ ᱟᱨ ᱚᱸᱰᱮ ᱫᱚ ᱢᱚᱛᱞᱚᱵ ᱠᱩᱪ ᱥᱟᱨᱴᱤᱯᱷᱤᱠᱮᱴ ᱮᱢ ᱤᱥᱩ ᱠᱮᱫᱟ ᱥᱮ, ᱱᱚᱠᱨᱤ ᱫᱚ ᱯᱟᱠᱟ ᱛᱟᱦᱮᱸ ᱠᱟᱱᱟ, ᱠᱚᱢᱯᱤᱴᱤᱥᱚᱱ ᱨᱮᱱᱟᱜ ᱵᱟᱭ ᱛᱟᱦᱮᱸ ᱠᱟᱱᱟ᱾ ᱯᱤᱪᱷᱮ ᱛᱷᱚᱲᱟ ᱞᱟᱜᱟᱣ᱾ ᱟᱝᱨᱮᱡᱽ ᱡᱟᱢᱟᱱᱟ ᱨᱮᱫᱚ 7 ᱠᱞᱟᱥ ᱯᱟᱥ ᱠᱮᱫᱟᱢ ᱛᱚ ᱴᱤᱪᱟᱨ ᱨᱮ᱾ ᱤᱱᱟᱹ ᱛᱟᱭᱚᱢ ᱥᱚᱢᱟᱡᱽ ᱨᱮ ᱠᱩᱪ ᱦᱚᱲ ᱠᱚ ᱠᱟᱹᱢᱤ ᱠᱮᱫ ᱛᱟᱵᱚᱱᱟ᱾ ᱥᱚᱢᱟᱡᱽ ᱨᱮ ᱠᱟᱹᱢᱤ ᱦᱚᱲ ᱫᱚ ᱱᱤᱛᱚᱜ ᱜᱮᱵᱚᱱ ᱠᱟᱹᱢᱤᱭᱮᱫᱟ, ᱚᱱᱠᱟ ᱵᱟᱝ ᱠᱟᱛᱷᱟ ᱫᱚ ᱵᱟᱝ ᱠᱟᱱᱟ, ᱡᱩᱜᱽ ᱡᱩᱜᱽ ᱠᱷᱚᱱ ᱠᱚ ᱠᱟᱹᱢᱤ ᱟᱹᱜᱩ ᱟᱠᱟᱫ ᱛᱟᱵᱚᱱᱟ᱾ ᱢᱮᱱ ᱠᱮᱫᱟ ᱠᱚ, ᱵᱟᱝ, ᱠᱚᱲᱟ ᱜᱤᱫᱟᱹᱨ ᱫᱚ ᱥᱩᱢᱩᱝ ᱫᱚ ᱵᱟᱝ, ᱠᱩᱲᱤ ᱜᱤᱫᱟᱹᱨ ᱦᱚᱸ ᱯᱟᱲᱦᱟᱣ ᱠᱚ ᱛᱟᱵᱚᱱ ᱯᱮ᱾ ᱠᱩᱪ ᱠᱩᱪ ᱦᱚᱲ ᱥᱠᱩᱞ ᱵᱷᱮᱡᱟ ᱠᱚ ᱪᱮᱫ ᱵᱚᱱᱟ ᱟᱠᱚ ᱨᱮᱱ ᱦᱚᱯᱚᱱ ᱮᱨᱟ ᱠᱚ, ᱠᱟᱡᱮ ᱮᱴᱟᱜ ᱦᱚᱲ ᱫᱚ ᱡᱚᱞᱫᱤ ᱵᱟᱢ ᱢᱮᱱ ᱫᱟᱲᱮᱭᱟᱭᱟ ᱥᱮ᱾ ᱟᱨ ᱛᱚ ᱩᱱ ᱨᱮᱦᱚᱸ ᱠᱚ ᱚᱠᱛᱟᱭᱮᱫ ᱛᱟᱦᱮᱱᱟ, ᱢᱮᱱᱫᱟ ᱠᱚ, "ᱟᱨᱮ ᱯᱷᱟᱞᱱᱟ ᱫᱚ ᱭᱟ ᱦᱚᱯᱚᱱ ᱮᱨᱟ ᱥᱠᱩᱞ ᱮ ᱠᱩᱞᱮ ᱠᱟᱱᱟ, ᱵᱩᱡᱷᱟᱹᱜ ᱠᱟᱱᱟ ᱤᱱᱫᱤᱨᱟ ᱜᱟᱱᱫᱷᱤ ᱵᱮᱱᱟᱣ ᱠᱟᱫᱟᱭ᱾" ᱚᱱᱠᱟ ᱠᱚ ᱨᱚᱲ ᱟᱠᱟᱫ ᱠᱚᱣᱟ᱾ ᱱᱤᱛᱚᱜ ᱫᱚ ᱚᱱᱟ ᱢᱮᱢᱮᱱ ᱵᱟᱝ ᱦᱩᱭᱩᱜ ᱠᱟᱱᱟ, ᱟᱠᱚ ᱛᱮᱜᱮ ᱯᱟᱲᱦᱟᱣᱮᱫ ᱠᱚᱣᱟ᱾ ᱞᱮᱠᱤᱱ ᱡᱟᱫᱟᱛᱟᱨ ᱢᱤᱫᱴᱮᱡ ᱯᱟᱨᱥᱮᱱᱴᱮᱡᱽ ᱵᱚᱱ ᱧᱮᱞᱟ, ᱠᱷᱟᱡ ᱤᱧᱟᱹᱜ ᱦᱤᱥᱟᱹᱵ ᱛᱮ, ᱱᱚᱣᱟ ᱵᱮᱠᱛᱤᱜᱚᱛ ᱤᱧᱟᱹᱜ ᱵᱤᱪᱟᱨ ᱠᱟᱱᱟ, ᱠᱤ ᱞᱟᱡ ᱠᱮᱱᱫᱨᱤᱛ ᱠᱟᱛᱮ ᱫᱚ ᱰᱷᱮᱨ ᱦᱚᱲ ᱵᱟᱠᱚ ᱯᱟᱲᱦᱟᱜ ᱠᱟᱱᱟ᱾ ᱤᱧᱟᱹᱜ, ᱟᱞᱚ ᱯᱮ ᱢᱮᱱᱟ ᱟᱢ ᱪᱤᱠᱟ ᱵᱟᱢ ᱡᱚᱵᱟ, ᱤᱧ ᱫᱚ ᱡᱚᱵ ᱜᱮ ᱵᱟᱹᱧ ᱡᱚᱵᱟ᱾ ᱢᱟᱱᱮ ᱰᱤᱥᱤᱡᱚᱱ ᱤᱧ ᱦᱟᱛᱟᱣ ᱠᱟᱫᱟ, ᱤᱧ ᱫᱚ ᱥᱚᱢᱟᱡᱽ ᱞᱟᱹᱜᱤᱫ ᱠᱟᱹᱢᱤᱧ ᱠᱷᱩᱞᱟᱹ ᱢᱚᱱ ᱛᱮ᱾ ᱟᱨᱮ, ᱡᱩᱫᱤ ᱤᱧ ᱦᱚᱸ ᱱᱚᱠᱨᱤ ᱪᱟᱹᱠᱨᱤ ᱡᱟᱦᱟᱸ ᱨᱮ ᱛᱟᱦᱮᱸ ᱠᱚᱜ ᱛᱤᱧ ᱠᱮᱭᱟ ᱥᱮ, ᱛᱚ ᱟᱛᱢᱚᱫᱟᱦ ᱠᱟᱨᱱᱮ ᱠᱟ ᱜᱷᱳᱥᱱᱟ, ᱱᱚᱠᱨᱤ ᱪᱟᱹᱠᱨᱤ ᱦᱚᱲ ᱵᱟᱭ ᱫᱟᱲᱮᱭᱟᱜᱼᱟ᱾ ᱢᱟᱱᱮ ᱱᱚᱠᱨᱤ ᱪᱟᱹᱠᱨᱤ ᱦᱚᱲ ᱤᱱᱟᱹ ᱮᱠᱥᱚᱱ ᱯᱞᱟᱱ ᱤᱧ ᱢᱟᱱᱮ ᱛᱩᱨᱟᱹᱛ ᱤᱧ ᱞᱚᱠᱟ ᱫᱟᱨᱟᱢ ᱫᱟ, ᱠᱳᱭ ᱥᱚᱨᱠᱟᱨ ᱟᱵᱚ ᱮᱜᱮᱱᱥᱴ ᱠᱳᱭ ᱵᱷᱤ ᱯᱷᱮᱥᱞᱟ ᱮᱫᱟᱭ, ᱜᱚᱝᱠᱮ ᱟᱫᱮᱥ ᱦᱮᱡ ᱮᱱᱟ ᱭᱟ ᱛᱚ ᱵᱟᱝ ᱦᱮᱡ ᱮᱱᱟ, ᱞᱚᱠᱟ ᱫᱟᱨᱟᱢ ᱫᱤᱧ᱾ ᱡᱮᱭᱥᱮ ᱦᱩᱭᱱᱟ ᱠᱩᱲᱵᱤ ST ᱨᱮᱱᱟᱜ ᱠᱚ ᱡᱚᱠᱷᱚᱱ ᱠᱚ ᱥᱟᱭᱤᱱ ᱠᱟᱛᱮ ᱡᱚᱢᱟ ᱠᱮᱫᱟ ᱠᱚ 8 ᱯᱷᱮᱵᱽᱨᱩᱣᱟᱨᱤ 2018 ᱨᱮ, ᱫᱚᱥᱟᱨ ᱦᱤᱞᱳᱜ ᱜᱮ ᱤᱧ ᱯᱩᱛᱞᱟᱹ ᱫᱟᱦᱚᱱ ᱠᱮᱫᱟ᱾ ᱜᱚᱢᱠᱮ ᱦᱚᱸ ᱵᱟᱹᱧ ᱠᱩᱞᱤ ᱞᱮᱫᱮᱭᱟ, ᱟᱢ ᱫᱟᱦᱚᱱ ᱠᱟᱱ ᱜᱮᱭᱟ ᱥᱟᱞᱟ, ᱤᱭᱟᱹ ᱥᱚᱵ ᱱᱚᱣᱟ ᱫᱚ ᱵᱟᱝ ᱴᱷᱤᱠᱟ᱾ ᱠᱩᱲᱢᱤ ᱫᱚ ᱚᱠᱟ ᱮᱸᱜᱮᱞ ᱛᱮᱦᱚᱸ ᱥᱟᱱᱛᱟᱲ ᱵᱟᱝ ᱠᱟᱱᱟ ᱠᱚ ᱥᱮ ᱟᱹᱫᱤᱵᱟᱹᱥᱤ ᱵᱟᱝ ᱠᱟᱱᱟ ᱠᱚ, ᱱᱚᱣᱟ ᱤᱧ ᱵᱤᱨᱳᱫᱷᱮᱜᱼᱟ᱾ ᱵᱮᱠᱛᱤᱜᱚᱛ ᱵᱤᱪᱟᱨ ᱛᱮ ᱤᱧ ᱤᱭᱟᱹ ᱠᱮᱫᱟ᱾ ᱡᱩᱫᱤᱧ ᱱᱚᱠᱨᱤ ᱠᱮᱭᱟ ᱥᱮ ᱜᱚᱢᱠᱮ ᱵᱟᱹᱧ ᱫᱟᱲᱮ ᱠᱮᱭᱟ᱾ ᱟᱨ ᱱᱚᱣᱟ ᱠᱚᱫᱚ ᱵᱤᱨᱳᱫᱷ ᱨᱮᱱᱟᱜ ᱯᱨᱚᱠᱨᱤᱭᱟ ᱠᱟᱱᱟ᱾ ᱥᱮᱫᱟᱭ ᱡᱩᱜᱽ ᱫᱚ ᱛᱟᱦᱮᱸ ᱞᱮᱱᱟ, ᱡᱟᱦᱟᱸᱭᱴᱟᱜ ᱜᱮᱢ ᱛᱟᱯᱟᱢ ᱠᱟᱛᱮᱢ ᱦᱟᱨᱟᱣ ᱠᱮᱫᱮ, ᱚᱛᱟ ᱴᱮᱯ ᱴᱮᱯᱮ ᱠᱮᱫᱮᱭᱟᱢ, ᱟᱢᱮᱢ ᱡᱤᱛᱠᱟᱹᱨ ᱮᱱᱟ᱾ ᱨᱟᱡᱟ ᱢᱟᱦᱟᱨᱟᱡᱟ ᱚᱱᱠᱟ ᱜᱮᱠᱚ ᱞᱟᱹᱲᱦᱟᱹᱭ ᱠᱟᱱᱟ, ᱩᱱᱤ ᱨᱮᱱ ᱜᱚᱡ ᱠᱟᱛᱮᱢ ᱯᱟᱹᱰᱩ ᱠᱮᱫᱮᱭᱟ, ᱩᱱᱤ ᱨᱮᱱ ᱵᱟᱹᱦᱩᱢ ᱠᱟᱵᱡᱟᱭ ᱠᱟᱱᱟ᱾ ᱱᱤᱛᱚᱜ ᱫᱚ ᱚᱱᱠᱟ ᱫᱚ ᱵᱟᱹᱱᱩᱜᱼᱟ, ᱱᱮᱛᱟᱨ ᱫᱚ ᱠᱟᱹᱱᱩᱱ ᱪᱟᱞᱟᱜ ᱠᱟᱱᱟ᱾ ᱛᱚ ᱯᱩᱛᱞᱟᱹ ᱫᱚᱦᱚᱱ, ᱨᱳᱰ ᱡᱟᱢ, ᱵᱤᱨᱳᱫᱷ ᱨᱮ ᱵᱟᱭᱟᱱ ᱮᱢ, ᱱᱤᱛᱚᱜ ᱫᱚ ᱱᱚᱣᱟ ᱥᱚᱝᱵᱤᱫᱷᱟᱱᱤᱠ ᱛᱚᱨ ᱛᱟᱹᱨᱤᱠᱟ ᱨᱮᱱᱟᱜ ᱞᱟᱹᱲᱦᱟᱹᱭ ᱨᱮᱱᱟᱜ ᱯᱨᱚᱠᱨᱤᱭᱟ ᱠᱟᱱᱟ᱾ ᱛᱚ ᱠᱩᱲᱤ ᱜᱤᱫᱟᱹᱨ ᱡᱚᱠᱷᱚᱱ ᱯᱟᱲᱦᱟᱣ ᱠᱚ ᱪᱷᱩᱴᱟᱹᱣ ᱮᱱᱟ, ᱚᱱᱠᱟ ᱠᱚ ᱢᱮᱛᱟᱜ ᱠᱚᱣᱟ, ᱞᱮᱠᱤᱱ ᱯᱟᱨᱥᱮᱱᱴᱮᱡᱽ ᱨᱮ ᱦᱤᱡᱩᱜ ᱠᱟᱱ ᱛᱟᱵᱚᱱ ᱛᱟᱦᱮᱱᱟ ᱠᱤ ᱡᱟᱫᱟᱛᱟᱨ ᱧᱮᱞᱮᱫ ᱠᱚᱣᱟᱹᱧ ᱯᱟᱲᱦᱟᱣ ᱯᱟᱲᱦᱟᱣ ᱛᱮ ᱰᱨᱚᱯ ᱟᱣᱩᱴ ᱠᱟᱱᱟ ᱠᱚ᱾ ᱤᱱᱴᱟᱨ ᱫᱷᱟᱹᱵᱤᱡ ᱥᱴᱩᱰᱮᱱᱴ ᱵᱷᱟᱹᱜᱤ ᱛᱷᱟᱠᱮ ᱧᱟᱢ ᱠᱚᱣᱟ, ᱥᱴᱩᱰᱮᱱᱴ ᱡᱚᱠᱷᱚᱱ ᱰᱨᱚᱯ ᱟᱣᱩᱴᱚᱜ ᱠᱟᱱᱟ ᱠᱚ, ᱥᱟᱭᱮᱫ ᱵᱟᱝ ᱫᱚ ᱜᱟᱨᱡᱮᱱᱟᱜ ᱠᱳᱚᱯᱟᱨᱮᱴ ᱵᱟᱠᱚ ᱧᱟᱢᱮᱜᱼᱟ, ᱥᱮ ᱛᱚ ᱟᱨᱛᱷᱤᱠ ᱨᱮ ᱠᱚ ᱫᱤᱠᱠᱟᱛᱚᱜ ᱠᱟᱱᱟ, ᱭᱟ ᱛᱚ ᱩᱱᱠᱩᱣᱟᱜ ᱡᱩᱱᱩᱱ ᱵᱟᱝ ᱛᱟᱠᱚ, ᱭᱟ ᱛᱚ ᱯᱷᱤᱨ ᱢᱟᱦᱚᱞ ᱵᱟᱝ ᱛᱟᱠᱚ᱾ ᱵᱚᱦᱩᱛ ᱥᱟᱨᱟ ᱠᱟᱨᱚᱱ, ᱢᱤᱫᱴᱮᱡ ᱰᱟᱭᱨᱮᱠᱴ ᱵᱟᱵᱚᱱ ᱢᱮᱱ ᱫᱟᱲᱮᱭᱟᱜᱼᱟ ᱠᱤ ᱯᱟᱲᱦᱟᱜ ᱨᱮ ᱤᱪᱪᱷᱟᱹ ᱵᱟᱹᱱᱩᱜ ᱛᱟᱭᱟ, ᱵᱟᱵᱚᱱ ᱢᱮᱱ ᱫᱟᱲᱮᱭᱟᱜᱼᱟ ᱜᱟᱨᱡᱮᱱ ᱯᱚᱭᱥᱟ ᱵᱟᱹᱱᱩᱜ ᱛᱟᱭᱟ᱾ ᱜᱟᱨᱡᱮᱱ ᱯᱚᱭᱥᱟ ᱢᱮᱱᱟᱜ ᱛᱟᱠᱚ ᱨᱮᱦᱚᱸ ᱟᱫᱷᱟ ᱠᱚ ᱵᱟᱠᱚ ᱯᱟᱲᱦᱟᱜ ᱠᱟᱱᱟ᱾ ᱥᱤᱥᱤᱮᱞ ᱣᱟᱞᱟ ᱵᱚᱱ ᱧᱮᱞ ᱠᱚᱣᱟ, ᱥᱤᱥᱤᱮᱞ ᱨᱮᱱ ᱰᱷᱮᱨ ᱛᱮ ᱜᱤᱫᱽᱨᱟᱹ ᱰᱷᱮᱨ ᱯᱟᱲᱦᱟᱣ ᱵᱟᱹᱱᱩᱜ ᱛᱟᱠᱚᱣᱟ, ᱵᱟᱠᱚ ᱯᱟᱲᱦᱟᱜ ᱠᱟᱱᱟ᱾ ᱛᱚ ᱵᱚᱦᱩᱛ ᱥᱟᱨᱟ ᱠᱟᱨᱚᱱ ᱢᱮᱱᱟᱜᱼᱟ, ᱱᱚᱣᱟ ᱫᱚ ᱟᱵᱚ ᱥᱚᱢᱟᱡᱽ ᱨᱮ ᱡᱟᱜᱣᱟᱨ ᱪᱟᱹᱦᱤ᱾ ᱞᱮᱠᱤᱱ ᱡᱟᱫᱟᱛᱟᱨ ᱧᱮᱞᱮᱫ ᱠᱚᱣᱟ ᱵᱟᱥ ᱯᱟᱲᱦᱟᱣ ᱭᱟᱠᱚ ᱤᱱᱟᱹᱜ ᱜᱮ, ᱡᱮ ᱯᱮᱲᱟ ᱠᱚᱴᱷᱮᱱ ᱠᱚ ᱞᱟᱹᱭ ᱫᱟᱲᱮᱭᱟᱜᱼᱟ, "ᱵᱤᱴᱤ ᱫᱚ ᱤᱧ ᱴᱷᱮᱱ ᱟᱞᱚ ᱯᱮ ᱞᱟᱸᱫᱟᱭᱟ᱾" ᱤᱧ ᱱᱚᱣᱟ ᱡᱮ ᱰᱷᱮᱨ ᱤᱧ ᱧᱮᱞ ᱟᱠᱟᱫᱟ, ᱰᱷᱮᱨ ᱵᱟᱠᱚ ᱯᱟᱲᱦᱟᱣᱮᱫᱼᱟ᱾ ᱟᱫᱷᱟ ᱠᱚ ᱱᱚᱣᱟ ᱢᱮᱱ ᱠᱟᱛᱮ ᱠᱚ ᱯᱟᱲᱦᱟᱣ ᱠᱚ ᱰᱨᱚᱯ ᱟᱣᱩᱴ ᱠᱟᱛᱟᱣ ᱠᱟᱱᱟ, ᱮᱨᱤ ᱰᱷᱮᱨᱮᱢ ᱯᱟᱲᱦᱟᱣᱮᱭᱟ ᱥᱮ ᱛᱚ ᱩᱢᱩᱨ ᱰᱷᱮᱨ ᱠᱚ ᱵᱩᱡᱟ, ᱯᱮᱲᱟ ᱵᱟᱠᱚ ᱨᱟᱠᱟᱵᱼᱟ᱾ ᱵᱚᱦᱩᱛ ᱥᱟᱨᱟ ᱠᱟᱨᱚᱱ ᱢᱮᱱᱟᱜᱼᱟ ᱭᱟᱨ, ᱱᱚᱣᱟ ᱛᱤᱥ ᱵᱚ ᱥᱩᱫᱷᱟᱨᱟ? ᱢᱚᱛᱞᱚᱵ ᱠᱮ ᱜᱚᱴᱮᱡ ᱠᱩᱲᱤ ᱜᱤᱫᱽᱨᱟᱹ ᱤᱥᱞᱤᱭᱮ ᱯᱟᱲᱦᱟᱣ ᱠᱚ ᱰᱨᱚᱯ ᱟᱣᱩᱴ ᱠᱟᱛᱟᱣ ᱠᱟᱱᱟ, ᱢᱮᱛᱟ ᱠᱚᱣᱟ ᱠᱚ ᱵᱟᱝ, ᱡᱮᱥᱮ ᱵᱤᱮᱢ ᱞᱟᱹᱭᱟ ᱛᱚ ᱡᱚᱲᱟᱣ ᱛᱟᱭᱟ ᱠᱚ ᱩᱢᱟᱨ, 18 ᱥᱟᱞ ᱨᱮ ᱤᱱᱴᱟᱨ ᱠᱮᱫᱟᱭ, ᱵᱤᱮ ᱫᱟᱭ 24 ᱥᱟᱞ, 25 ᱥᱟᱞ ᱨᱮ ᱩᱱᱤ ᱜᱮ᱾ ᱛᱚ ᱱᱚᱣᱟ ᱠᱚ ᱡᱤᱱᱤᱥ ᱛᱤᱥ ᱵᱟᱫᱞᱟᱣ ᱦᱤᱡᱩᱜ ᱛᱟᱵᱚᱱᱟ? ᱱᱚᱣᱟ ᱪᱤᱱᱛᱟᱹᱱ ᱢᱟᱱᱛᱷᱟᱱ ᱨᱮᱱᱟᱜ ᱵᱤᱥᱚᱭ ᱠᱟᱱᱟ ᱥᱚᱢᱟᱡᱽ ᱨᱮ᱾ ᱛᱮᱦᱮᱧ ᱥᱴᱩᱰᱮᱱᱴ ᱠᱟᱱᱟ ᱯᱮ, ᱛᱮᱦᱮᱧ ᱤᱧᱟᱹᱜ ᱵᱷᱟᱥᱚᱱ ᱟᱸᱡᱚᱢ ᱫᱚ ᱵᱟᱯᱮ ᱫᱩᱲᱩᱵ ᱠᱟᱱᱟ, ᱡᱚᱵᱚᱨᱡᱚᱥᱛᱤ ᱢᱟᱱᱮ ᱜᱚᱢᱠᱮ ᱟᱫᱮᱥ ᱛᱮ ᱟᱯᱮ ᱯᱮ ᱟᱴᱠᱟᱣ ᱠᱟᱱᱟ᱾ ᱥᱟᱭᱮᱫ ᱱᱚᱣᱟ ᱠᱚ ᱵᱤᱪᱟᱨ ᱟᱛᱳ ᱛᱟᱞᱟ ᱨᱮ ᱵᱟᱝ ᱨᱟᱠᱟᱵ᱾ ᱤᱧ ᱛᱮ ᱢᱮᱱᱫᱟ ᱨᱟᱠᱟᱵ ᱪᱟᱦᱮ, ᱨᱟᱠᱟᱵ ᱪᱟᱦᱮ ᱥᱮ ᱵᱟᱝ? ᱨᱟᱠᱟᱵ ᱪᱟᱦᱮ᱾ ᱛᱚ ᱱᱚᱣᱟ ᱠᱚ ᱡᱤᱱᱤᱥ ᱨᱮ ᱵᱟᱫᱞᱟᱣ ᱟᱹᱜᱩ ᱦᱩᱭᱩᱜ ᱛᱟᱵᱚᱱᱟ᱾ ᱡᱮᱭᱥᱮ ᱥᱟᱨᱱᱟ ᱠᱳᱰ ᱨᱮᱭᱟᱜ ᱟᱛᱢᱚᱛᱟ ᱤᱧ ᱜᱷᱳᱥᱱᱟ ᱠᱮᱫ ᱛᱟᱵᱚᱱᱟ᱾ ᱟᱨᱮᱥᱴ ᱠᱤᱫᱤᱧᱟ ᱠᱚ᱾ ᱚᱸᱰᱮ ᱮᱭᱥᱟ ᱮᱭᱥᱟ ᱠᱚ ᱥᱟᱣᱟᱞᱤᱧ ᱠᱟᱱ ᱛᱟᱦᱮᱱᱟ ᱥᱮ, ᱡᱮ ᱚᱱᱟ ᱡᱤᱞᱟᱹ ᱴᱤᱢ ᱠᱚ ᱦᱮᱡ ᱮᱱᱟ ᱠᱚ, ᱵᱤᱥᱮᱥ ᱥᱟᱠᱷᱟ ᱠᱷᱚᱱ ᱠᱚ ᱦᱮᱡ ᱮᱱᱟ ᱠᱚ, ᱰᱤᱮᱥᱯᱤ ᱛᱟᱦᱮᱸ ᱠᱟᱱᱟ, ᱵᱤᱥᱮᱥ ᱥᱟᱠᱷᱟ ᱟᱨ ᱯᱮᱭᱟ ᱛᱷᱟᱱᱟ ᱨᱮᱱ ᱯᱨᱚᱵᱷᱟᱨᱤ ᱟᱨ ᱱᱚᱰᱮ ᱨᱮᱱ ᱵᱤᱰᱤᱳ ᱥᱤᱳ, 15ᱴᱟ ᱠᱚ ᱫᱩᱲᱩᱵ ᱠᱟᱱ ᱛᱟᱦᱮᱱᱟ, ᱤᱧ ᱮᱠᱟᱭ᱾ ᱮᱭᱥᱟ ᱮᱭᱥᱟ ᱠᱚ ᱥᱟᱣᱟᱞ ᱠᱟᱱ ᱛᱟᱦᱮᱱᱟ ᱥᱮ, ᱛᱚ ᱥᱟᱫᱷᱟᱨᱚᱱ ᱡᱟᱦᱟᱸᱭ ᱯᱚᱨᱤᱯᱚᱠ ᱞᱤᱰᱟᱨ ᱵᱟᱝ ᱠᱟᱱᱟᱭ, ᱩᱱᱤ ᱫᱚ ᱚᱸᱰᱮ ᱜᱮ ᱱᱮᱜᱮᱴᱤᱵᱷ ᱦᱩᱫᱤᱥ ᱦᱤᱡᱩᱜᱼᱟ, ᱢᱮᱱᱫᱟ, "ᱵᱟᱯ, ᱞᱩᱛᱩᱨ ᱠᱚᱧ ᱡᱚᱴᱮᱫ ᱦᱚᱴᱚ ᱟᱫᱟ, ᱟᱨ ᱵᱟᱝ, ᱵᱟᱯ, ᱤᱧ ᱫᱚ ᱟᱨ ᱵᱟᱹᱧ ᱨᱚᱲ ᱵᱟᱲᱟᱭᱟ᱾" ᱞᱮᱠᱤᱱ ᱤᱧ ᱡᱚᱛᱚ ᱨᱮᱱᱟᱜ, ᱢᱟᱱᱮ, ᱠᱟᱨᱤᱵ ᱠᱟᱨᱤᱵ ᱫᱚ ᱪᱮᱫ, ᱡᱚᱛᱚ ᱨᱚᱠᱚᱢ ᱨᱮᱱᱟᱜ ᱥᱟᱣᱟᱞ ᱨᱮᱭᱟᱜ ᱡᱚᱵᱟᱵ ᱤᱧ ᱮᱢᱟᱫ ᱠᱚᱣᱟ᱾ ᱞᱟᱥᱴ ᱩᱱᱠᱩ ᱠᱚ ᱢᱮᱱᱫᱟ, "सर, आपकी लड़ाई जमीन है, जायज है, संवैधानिक हक है, आपका मांग के प्रति हम लोग भी समर्थन देते हैं, लेकिन आपका लड़ने का तरीका गलत है, आपने आत्मदाह करने की घोषणा किया, ऐसा नहीं करना चाहिए, क्योंकि संविधान में किसी को ना मारना है, ना मरने देना है।" ᱢᱟᱱᱮ ᱟᱢ ᱛᱮᱦᱚᱸ ᱵᱟᱢ ᱜᱚᱡ ᱫᱟᱲᱮᱭᱟᱜᱼᱟ, ᱟᱢᱟᱜ ᱡᱤᱣᱤ ᱟᱢ ᱛᱮᱦᱚᱸ ᱵᱟᱢ ᱤᱫᱤ ᱫᱟᱲᱮᱭᱟᱜᱼᱟ, ᱥᱮ ᱡᱟᱦᱟᱸᱭᱟᱜ ᱡᱤᱣᱤᱢ ᱤᱫᱤ ᱫᱟᱲᱮᱭᱟᱜᱼᱟ, ᱚᱱᱠᱟ ᱚᱫᱷᱤᱠᱟᱨ ᱵᱟᱭ ᱮᱢᱟ᱾ ᱛᱚ ᱢᱮᱱᱟ ᱠᱚ ᱞᱟᱹᱲᱦᱟᱹᱭᱟ, ᱠᱤᱱᱛᱩ ᱡᱷᱟᱲᱠᱷᱚᱸᱰ ᱨᱟᱡᱽ ᱦᱚᱸ ᱛᱷᱚᱲᱟ ᱜᱟᱱ ᱞᱟᱹᱲᱦᱟᱹᱭ ᱛᱮᱫᱚ ᱵᱟᱝ ᱧᱟᱢ ᱠᱟᱱᱟ, ᱫᱚᱢᱮ ᱫᱤᱱ ᱠᱚ ᱥᱚᱝᱜᱷᱚᱨᱥ ᱠᱟᱛᱮ ᱧᱟᱢ ᱮᱱᱟ, ᱟᱯᱮᱭᱟᱜ ᱦᱚᱸ ᱞᱟᱹᱲᱦᱟᱹᱭ ᱧᱟᱢᱚᱜ ᱜᱮᱭᱟ᱾ ᱛᱚ ᱟᱹᱰᱤ ᱜᱟᱱ ᱥᱟᱣᱟᱞ ᱛᱟᱦᱮᱸ ᱠᱟᱱᱟ᱾ ᱟᱨ ᱮᱭᱥᱮ ᱮᱭᱥᱮ ᱠᱚ ᱥᱟᱣᱟᱞᱮᱫ ᱛᱟᱦᱮᱱᱟ ᱥᱮ, ᱡᱟᱦᱟᱸᱭ ᱠᱚᱢ ᱡᱟᱱᱠᱟᱨ ᱦᱚᱲ ᱮᱱᱟᱭ ᱟᱨ ᱠᱩᱞᱤ ᱠᱮᱫᱮᱭᱟ ᱠᱚ, ᱛᱚ ᱥᱟᱭᱮᱫ ᱯᱟᱛᱟ ᱱᱟᱦᱤ ᱟᱡ ᱪᱮᱛᱟᱱ ᱨᱮᱜᱮ ᱫᱷᱟᱨᱟ ᱪᱟᱞᱟᱜᱼᱟ, ᱚᱱᱠᱟ ᱚᱱᱠᱟ ᱠᱚ ᱠᱩᱞᱤ ᱠᱟᱱ ᱛᱟᱦᱮᱱᱟ᱾ ᱟᱨ ᱩᱱᱤ ᱥᱟᱶᱛᱮ ᱩᱱᱤ ᱨᱮᱱ ᱚᱠᱚᱭ ᱚᱠᱟ ᱥᱚᱝᱜᱚᱴᱷᱚᱱ ᱨᱤᱞᱮᱴᱮᱰ ᱠᱟᱱᱟᱭ, ᱦᱚ ᱥᱟᱠᱮ ᱩᱱᱤ ᱴᱷᱮᱱ ᱩᱱᱤᱭᱟᱜ ᱵᱟᱭᱟᱱ ᱛᱮᱜᱮ ᱦᱟᱹᱱᱤ ᱦᱚᱸᱠᱚ ᱡᱷᱟᱹᱞᱤᱭᱮ ᱠᱮᱭᱟ᱾ ᱡᱮᱭᱥᱮ ᱤᱧᱟᱹᱜ ᱵᱟᱭᱟᱱ ᱛᱮ ᱥᱟᱞᱠᱷᱟᱱ ᱢᱩᱨᱢᱩ ᱡᱷᱟᱹᱞᱤ ᱫᱟᱲᱮ ᱠᱮᱭᱟ, ᱤᱧᱟᱹᱜ ᱜᱟᱞᱟᱛ ᱵᱟᱭᱟᱱ ᱛᱮ᱾ ᱚᱱᱠᱟ ᱚᱱᱠᱟ ᱥᱟᱣᱟᱞ ᱠᱚ ᱩᱱᱠᱩ ᱠᱚ